ᱟᱹᱵᱤᱱᱟᱜ ᱩᱯᱨᱩᱢ ᱠᱟᱹᱴᱤᱡ ᱫᱤᱥᱚᱢ ᱦᱚᱲ ᱞᱟᱹᱭ ᱥᱟᱰᱮ ᱧᱚᱜ ᱠᱟᱵᱤᱱ, ᱟᱨ ᱵᱞᱚᱠ ᱪᱮᱫ ᱠᱷᱟᱹᱛᱤᱨ ᱯᱮ ᱦᱮᱡ ᱞᱮᱱᱟ ᱟᱨ ᱪᱮᱫ ᱜᱨᱤᱵᱷᱟᱱᱥ ᱯᱮ ᱮᱢᱟᱫ ᱞᱮᱭᱟ ᱠᱚᱞᱮᱠᱴᱚᱨ? ᱟᱹᱞᱤᱧᱟᱜ ᱧᱩᱛᱩᱢ ᱫᱚ ᱱᱟᱦᱟᱜ ᱢᱟᱫᱷᱚᱵᱟᱱᱚᱱᱫᱚ ᱢᱟᱨᱰᱤ᱾ ᱟᱹᱞᱤᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱰᱷᱮᱝᱠᱟᱱᱟ ᱨᱤᱱᱤᱡ ᱡᱤᱞᱟᱹ ᱯᱟᱨᱜᱟᱱᱟ ᱠᱟᱱᱟᱞᱤᱧ᱾ ᱛᱮᱦᱮᱧ ᱱᱟᱦᱟᱜ ᱟᱞᱮ ᱫᱚ ᱟᱹᱰᱤ ᱟᱭᱢᱟ ᱫᱩᱠ ᱤᱫᱤ ᱠᱟᱛᱮ ᱞᱮ ᱦᱮᱡ ᱟᱠᱟᱱᱟ, ᱡᱟᱦᱟᱸ ᱪᱮ ᱟᱵᱚ ᱮᱭᱟᱭ ᱜᱚᱴᱟᱝ ᱟᱹᱛᱩ ᱡᱮ ᱵᱷᱟᱨᱚᱛ ᱥᱚᱨᱠᱟᱨ, ᱳᱰᱤᱥᱟ ᱥᱚᱨᱠᱟᱨ ᱱᱟᱦᱟᱜ ᱛᱮᱦᱮᱧ ᱡᱮ ᱨᱟᱡᱚᱥᱥᱚ ᱜᱨᱟᱢᱚ ᱨᱮ ᱥᱟᱢᱤᱞᱟ ᱢᱮᱱᱛᱮ ᱢᱤᱫᱴᱟᱝ ᱪᱤᱴᱷᱤ ᱮᱢᱟᱫ ᱵᱚᱱ ᱛᱟᱦᱮᱱᱟ 2020 ᱢᱚᱥᱤᱦᱟ ᱨᱮ᱾ ᱛᱚ ᱱᱤᱛᱚᱜ ᱫᱷᱟᱹᱨᱤᱡ ᱛᱮ ᱚᱱᱟ ᱪᱮᱫ ᱦᱚᱸ ᱠᱟᱨᱡᱚᱠᱟᱨᱤ ᱵᱟᱭ ᱠᱚᱨᱟᱣ ᱟᱠᱟᱫ᱾ ᱫᱤᱱ ᱜᱮ ᱟᱵᱚᱨᱮᱱ ᱫᱚ ᱦᱟᱱᱟ ᱵᱟᱹᱱᱩᱜᱼᱟ, ᱦᱟᱹᱱᱤ ᱵᱟᱹᱱᱩᱜᱼᱟ ᱢᱮᱱ ᱠᱟᱛᱮ ᱱᱟᱦᱟᱜ ᱟᱵᱚ ᱫᱚᱠᱚ ᱮᱲᱮ ᱵᱷᱩᱲᱩᱡᱮᱫ ᱵᱚᱱᱟ᱾ ᱟᱨ ᱚᱱᱟ ᱦᱤᱥᱟᱹᱵ ᱛᱮ ᱵᱟᱨ ᱵᱟᱨ ᱦᱚᱸ ᱛᱮᱦᱮᱧ ᱛᱚᱦᱥᱤᱞᱫᱟᱨ ᱴᱷᱮᱱ ᱠᱚ ᱵᱷᱮᱴᱚᱜ ᱠᱟᱱᱟ, ᱥᱚᱵ ᱠᱚᱞᱮᱠᱴᱚᱨ ᱴᱷᱮᱱ ᱠᱚ ᱵᱷᱮᱴᱚᱜ ᱠᱟᱱ ᱨᱮᱦᱚᱸ ᱟᱵᱚᱨᱮᱱ ᱦᱚᱲ ᱠᱚ ᱚᱱᱟ ᱨᱮ ᱪᱮᱫ ᱠᱟᱨᱡᱚᱠᱟᱨᱤ ᱵᱟᱭ ᱦᱩᱭᱩᱜ ᱠᱟᱱᱟ᱾ ᱛᱚ ᱚᱱᱟ ᱠᱷᱟᱹᱛᱤᱨ ᱛᱮᱦᱮᱧ ᱫᱚ ᱟᱞᱮ ᱮᱭᱟᱭ ᱜᱚᱴᱟᱝ ᱟᱹᱛᱩ ᱨᱮᱱ ᱛᱮᱦᱮᱧ ᱱᱚᱰᱮ ᱢᱤᱫ ᱠᱟᱛᱮᱫ, ᱢᱤᱫ ᱡᱩᱢᱤᱫ ᱛᱮ ᱛᱮᱦᱮᱧ ᱱᱚᱣᱟ ᱞᱮ ᱯᱷᱟᱭᱱᱟᱞ ᱟᱠᱟᱫᱼᱟ, ᱱᱚᱣᱟ ᱞᱮ ᱰᱤᱥᱤᱥᱚᱱ ᱟᱠᱟᱫᱼᱟ, ᱡᱩᱫᱤ 2024 ᱤᱞᱮᱠᱥᱚᱱ, ᱡᱟᱦᱟᱸ ᱥᱟᱫᱷᱟᱨᱚᱱ ᱤᱞᱮᱠᱥᱚᱱ ᱦᱤᱡᱩᱜ ᱠᱟᱱᱟ, ᱡᱟᱦᱟᱸ ᱥᱟᱫᱷᱟᱨᱚᱱ ᱱᱤᱨᱵᱟᱪᱚᱱ ᱦᱤᱡᱩᱜ ᱠᱟᱱᱟ, ᱚᱱᱟ ᱥᱟᱫᱷᱟᱨᱚᱱ ᱱᱤᱨᱵᱟᱪᱚᱱ ᱫᱚ ᱟᱵᱚ ᱱᱟᱜ ᱴᱳᱴᱟᱞᱤ ᱮᱭᱟᱭ ᱜᱚᱴᱟᱝ ᱟᱹᱛᱩ ᱨᱮ 320 ᱯᱚᱨᱤᱵᱟᱨ ᱟᱨ 1500 ᱵᱷᱳᱴᱚᱨᱥ, 1500 ᱵᱷᱳᱴᱚᱨᱥ ᱨᱮᱱᱟᱜ ᱱᱤᱭᱟᱹ ᱫᱷᱟᱣ 2024 ᱡᱟᱦᱟᱸ MLA MP election, ᱥᱟᱫᱷᱟᱨᱚᱱ ᱤᱞᱮᱠᱥᱚᱱ ᱨᱮᱫᱚ ᱟᱞᱮ ᱫᱚ ᱵᱷᱳᱴ ᱫᱚ ᱱᱟᱜ ᱴᱳᱴᱟᱞᱤ ᱜᱮ ᱵᱟᱞᱮ ᱮᱢᱟ᱾ ᱟᱨ ᱡᱟᱦᱟᱸ ᱠᱚ ᱢᱮᱱᱟ ᱵᱚᱨᱡᱚᱱᱟᱞᱮ, ᱚᱱᱟ ᱱᱟᱜ ᱛᱮᱦᱮᱧ ᱱᱤᱥᱯᱚᱛᱤ ᱠᱟᱛᱮ ᱛᱮᱦᱮᱧ ᱦᱮᱡ ᱟᱠᱟᱱᱟᱞᱮ, ᱛᱮᱦᱮᱧ ᱱᱟᱜ ᱜᱨᱤᱵᱷᱟᱱᱥ ᱛᱟᱦᱮᱸ ᱠᱟᱱᱟ ᱟᱨ ᱚᱱᱟ ᱦᱚᱸ ᱛᱮᱦᱮᱧ ᱫᱟᱹᱵᱤ ᱥᱟᱠᱟᱢ ᱞᱮ ᱮᱢ ᱟᱠᱟᱫ ᱱᱚᱰᱮ᱾ ᱜᱚᱢᱠᱮ, ᱟᱹᱵᱤᱱᱟᱜ ᱩᱯᱨᱩᱢ ᱠᱟᱹᱴᱤᱡ ᱫᱤᱥᱚᱢ ᱦᱚᱲ ᱞᱟᱹᱭ ᱥᱟᱰᱮ ᱧᱚᱜ ᱟᱠᱚ ᱵᱤᱱ, ᱡᱮ ᱟᱨ ᱱᱚᱣᱟ ᱵᱞᱚᱠ ᱨᱮᱯᱮ ᱦᱮᱡ ᱟᱠᱟᱱᱟ ᱛᱮᱦᱮᱧ, ᱡᱮ ᱠᱚᱞᱮᱠᱴᱚᱨ ᱦᱚᱸᱭ ᱦᱮᱡ ᱟᱠᱟᱱᱟ, ᱡᱮ ᱩᱱᱤ ᱴᱷᱮᱱ ᱪᱮᱫ ᱫᱟᱹᱵᱤ ᱯᱚᱛᱨᱚ ᱯᱮ ᱮᱢ ᱠᱮᱜᱼᱟ? ᱦᱳᱭ, ᱤᱧᱟᱹᱜ ᱧᱩᱛᱩᱢ ᱨᱟᱡᱽᱢᱳᱦᱚᱱ ᱦᱮᱢᱵᱨᱚᱢ, ᱟᱹᱛᱩ ᱜᱚᱝᱜᱟᱢᱩᱸᱰᱟᱹ, ᱠᱚᱝᱠᱲᱟᱦᱟᱴ ᱵᱞᱚᱠ, ᱵᱟᱴᱚᱝᱜᱟ ᱯᱚᱧᱪᱟᱭᱮᱛ᱾ ᱟᱫᱚ ᱱᱚᱰᱮ ᱫᱚ ᱟᱹᱰᱤ ᱢᱟᱨᱟᱝ ᱤᱥᱩ ᱤᱫᱤ ᱠᱟᱛᱮ ᱜᱮ ᱱᱟᱦᱟᱜ ᱞᱮ ᱦᱮᱡ ᱟᱠᱟᱱᱟ᱾ ᱛᱮᱦᱮᱧ ᱟᱵᱚ ᱜᱚᱝᱜᱟᱢᱩᱸᱰᱟᱹ ᱠᱷᱚᱱ ᱞᱮ ᱦᱮᱡ ᱟᱠᱟᱱᱟ, ᱵᱟᱞᱤᱥᱟᱭ ᱠᱷᱚᱱ ᱞᱮ ᱦᱮᱡ ᱟᱠᱟᱱᱟ, ᱟᱨ ᱵᱷᱟᱞᱩᱴᱟᱝᱜᱚᱨ ᱠᱷᱚᱱ ᱦᱚᱸᱠᱚ ᱦᱮᱡ ᱟᱠᱟᱱᱟ, ᱠᱷᱚᱡᱩᱱᱟᱲᱤ ᱠᱷᱚᱱ ᱦᱚᱸᱠᱚ ᱦᱮᱡ ᱟᱠᱟᱱᱟ, ᱠᱷᱩᱨᱤᱵᱷᱚᱸᱜᱟ ᱠᱷᱚᱱ ᱠᱚ ᱦᱮᱡ ᱟᱠᱟᱱᱟ, ᱪᱟᱣᱲᱤᱭᱟ ᱡᱷᱚᱨᱚᱱ ᱠᱷᱚᱱ ᱠᱚ ᱦᱮᱡ ᱟᱠᱟᱱᱟ᱾ ᱛᱮᱬᱩ ᱡᱟᱦᱟᱸ ᱛᱤᱱᱟᱹᱜ ᱥᱟᱱᱛᱟᱲ ᱞᱮ ᱦᱮᱡ ᱟᱠᱟᱱᱟ, ᱚᱱᱠᱟ ᱜᱮ ᱟᱨᱦᱚᱸ ᱠᱚᱰᱟᱵᱟᱲᱤ ᱠᱷᱚᱱ ᱦᱚᱸᱠᱚ ᱦᱮᱡ ᱟᱠᱟᱱᱟ᱾ ᱡᱟᱦᱟᱸ ᱛᱤᱱᱟᱹᱜ ᱥᱟᱱᱛᱟᱲ ᱵᱚᱭᱦᱟ ᱠᱚᱞᱮ ᱦᱮᱡ ᱟᱠᱟᱱ, ᱱᱩᱠᱩ ᱫᱚ ᱥᱟᱱᱟᱢ ᱟᱵᱚ ᱟᱹᱫᱤᱵᱟᱹᱥᱤ ᱦᱚᱲ ᱠᱟᱱᱟᱞᱮ᱾ ᱟᱫᱚ ᱡᱩᱫᱤ ᱱᱚᱰᱮ ᱵᱚ ᱧᱮᱞᱟ, ᱟᱞᱮ 2020 ᱨᱮ ᱡᱮ ᱡᱟᱦᱟᱸ ᱢᱟᱲᱟᱝ ᱡᱚᱝᱜᱚᱞ ᱜᱨᱟᱢᱚ ᱛᱟᱦᱮᱸ ᱠᱟᱱᱟ, ᱚᱱᱟ ᱨᱮᱵᱷᱤᱱᱤᱭᱩ ᱜᱨᱟᱢᱚ ᱨᱮ ᱰᱤᱠᱞᱟᱨᱮᱥᱚᱱ ᱠᱮᱜᱼᱟᱭ᱾ ᱰᱤᱠᱞᱟᱨᱮᱥᱚᱱ ᱯᱚᱨᱮ ᱚᱱᱟ ᱫᱚ ᱛᱟᱵᱚ ᱚᱱᱠᱟ ᱨᱮᱜᱮ ᱢᱮᱱᱟᱜ ᱟᱱᱟ᱾ ᱛᱮᱬᱩ ᱡᱟᱦᱟᱸ ᱯᱷᱚᱲᱚ ᱨᱮᱠᱤ ᱟᱵᱚ ᱟᱹᱰᱤᱜᱟᱱ ᱚᱥᱩᱵᱤᱫᱷᱟ ᱨᱮᱵᱚ ᱯᱟᱲᱟᱜ ᱠᱟᱱᱟ᱾ ᱱᱤᱛᱚᱝ ᱫᱚ ᱟᱵᱚ ᱧᱮᱞᱮᱫ ᱠᱷᱟᱱ ᱫᱚ ᱡᱩᱫᱤ ᱵᱷᱟᱨᱚᱛ ᱥᱚᱨᱠᱟᱨᱟᱜ ᱱᱤᱭᱚᱢ ᱚᱱᱩᱡᱟᱭᱤ, ᱢᱳᱣᱞᱤᱠᱚ ᱚᱫᱷᱤᱠᱟᱨ ᱚᱱᱩᱡᱟᱭᱤ, ᱥᱣᱟᱵᱷᱤᱢᱟᱱ ᱥᱚᱦᱚ ᱤᱡᱽᱡᱚᱛ ᱥᱚᱦᱚ ᱵᱚᱧᱪᱤᱵᱟᱨ ᱚᱫᱷᱤᱠᱟᱨ ᱟᱵᱚᱣᱟᱜ ᱦᱚᱸ ᱢᱮᱱᱟᱜ ᱟᱱᱟ, ᱡᱮ ᱢᱚᱨᱡᱟᱫᱟ ᱥᱚᱦᱚ ᱵᱚᱧᱪᱤᱵᱟᱨ᱾ ᱟᱨᱦᱚᱸ ᱢᱤᱫᱴᱟᱝ ᱢᱮᱱᱟᱜᱼᱟ ᱡᱮ ᱥᱚᱢᱟᱱᱚᱛᱟ ᱚᱫᱷᱤᱠᱟᱨ ᱢᱮᱱᱟᱜᱼᱟ, ᱡᱮ ᱡᱚᱛᱚ ᱦᱚᱲ ᱥᱚᱢᱟᱱ ᱛᱮᱠᱚ ᱵᱟᱧᱪᱟᱜᱼᱟ ᱟᱨ ᱱᱚᱣᱟ ᱵᱮᱵᱚᱥᱛᱷᱟ ᱨᱮ ᱥᱚᱢᱚ ᱵᱚᱱᱴᱚᱱᱚ᱾ ᱵᱮᱵᱚᱥᱛᱷᱟ ᱨᱮᱱᱟᱜ ᱡᱟᱦᱟᱸ ᱛᱤᱱᱟᱹᱜ ᱛᱟᱵᱚ ᱨᱟᱡᱽᱠᱳᱥ ᱯᱟᱱᱴᱷᱤ ᱦᱤᱡᱩᱜ ᱠᱟᱱᱟ, ᱡᱚᱛᱚ ᱦᱚᱲ ᱵᱚ ᱧᱟᱢᱟ᱾ ᱡᱩᱫᱤ ᱱᱚᱰᱮ ᱞᱮ ᱵᱤᱪᱟᱹᱨ ᱠᱮᱜᱼᱟ, ᱟᱞᱮ ᱮᱭᱟᱭ ᱜᱚᱴᱟᱝ ᱟᱹᱛᱩ ᱢᱮᱥᱟ ᱠᱟᱛᱮ, ᱟᱨᱚ ᱦᱟᱱᱛᱮ ᱟᱨ ᱢᱤᱫᱴᱟᱝ ᱟᱹᱛᱩ ᱢᱮᱥᱟ ᱠᱟᱛᱮ, ᱚᱱᱠᱟᱛᱮ ᱴᱳᱴᱟᱞ ᱟᱨᱮ ᱜᱚᱴᱟᱝ ᱟᱹᱛᱩ ᱢᱮᱥᱟ ᱠᱟᱛᱮ ᱱᱚᱣᱟ ᱞᱮ ᱵᱤᱪᱟᱹᱨ ᱟᱪᱟᱨ ᱠᱮᱜᱼᱟ ᱡᱮ ᱟᱵᱚ ᱢᱟ ᱱᱩᱱᱟᱹᱜ ᱫᱤᱱ ᱠᱷᱚᱱ, ᱥᱟᱫᱷᱤᱱ ᱠᱷᱚᱱ ᱛᱟᱵᱚᱱ 77 ᱵᱚᱨᱥᱚ ᱵᱤᱜᱚᱛ ᱮᱱᱟ, ᱱᱤᱛᱚᱝ ᱫᱚ ᱟᱵᱚ ᱫᱚ ᱠᱷᱟᱹᱞᱤ ᱪᱟᱯᱚ ᱡᱩᱲᱩ ᱨᱮᱜᱮ᱾ ᱥᱚᱨᱠᱟᱨ ᱵᱷᱳᱴ ᱵᱚ ᱵᱮᱱᱟᱣᱮ ᱠᱟᱱᱟ, ᱠᱤᱱᱛᱩ ᱩᱱᱤ ᱨᱟᱡᱽᱠᱳᱥ ᱯᱟᱱᱴᱷᱤ ᱦᱚᱸ ᱵᱚ ᱮᱢᱮᱜᱼᱟ, ᱠᱤᱱᱛᱩ ᱟᱵᱚ ᱫᱚ ᱵᱮᱵᱚᱥᱛᱷᱟ ᱨᱮᱱᱟᱜ ᱫᱚ ᱪᱟᱹᱨ ᱟᱱᱟ ᱜᱟᱱ ᱦᱚᱸ ᱵᱟᱵᱚ ᱧᱟᱢᱮᱜᱼᱟ, ᱠᱷᱟᱹᱞᱤ ᱟᱠᱚ ᱟᱹᱥᱩᱞ ᱜᱮᱵᱚ ᱜᱟᱱᱚᱜ ᱠᱟᱱᱟ᱾ ᱚᱱᱟᱛᱮ ᱱᱚᱣᱟ ᱞᱮ ᱱᱤᱥᱯᱚᱛᱤ ᱠᱮᱜᱼᱟ ᱡᱮ ᱟᱵᱚ ᱢᱟ ᱞᱟᱢᱴᱟ ᱠᱟᱛᱮ ᱢᱮᱱᱟᱜ ᱵᱚᱱᱟ, ᱟᱹᱛᱩ ᱨᱮᱱᱟᱜ ᱢᱟᱱᱭᱚᱛᱟ ᱵᱟᱹᱱᱩᱜ ᱟᱱᱟ᱾ ᱟᱨ ᱱᱚᱝᱠᱟ ᱡᱟᱦᱟᱸ ᱞᱮᱠᱟ ᱟᱹᱛᱩ ᱫᱤᱥᱚᱢ ᱠᱚ ᱱᱤᱛᱚᱝ ᱮ ᱟᱠᱟᱞᱮᱜᱼᱟ, ᱥᱩᱠᱟᱹᱞᱮᱜᱼᱟ, ᱵᱟᱝᱠᱷᱟᱱ ᱴᱷᱮᱨ ᱠᱚᱛᱮ, ᱵᱚᱡᱚᱨ ᱠᱚᱛᱮ, ᱦᱟᱹᱛᱤ ᱠᱚᱛᱮ, ᱞᱮᱵᱮᱫ ᱠᱚᱛᱮ ᱠᱚ ᱜᱩᱡᱩᱜ ᱠᱟᱱᱟ, ᱟᱵᱚ ᱨᱮᱱᱟᱜ ᱪᱮᱫ ᱦᱚᱸ ᱠᱷᱮᱛᱤ ᱯᱩᱨᱚᱱ ᱵᱟᱵᱚ ᱧᱟᱢᱮᱜᱼᱟ᱾ ᱟᱨ ᱥᱚᱨᱠᱟᱨ ᱜᱚᱴᱷᱚᱱ ᱡᱚᱦᱚᱜ ᱠᱷᱟᱱ ᱫᱚ ᱱᱤᱛᱚᱝ ᱱᱟᱦᱟᱜ ᱟᱵᱚ ᱟᱹᱛᱩ ᱟᱹᱛᱩ ᱠᱚ ᱦᱤᱡᱩᱜᱼᱟ, ᱮᱱᱮᱡ ᱵᱚᱱᱟ ᱠᱚ, ᱥᱮᱨᱮᱧ ᱵᱚᱱᱟ ᱠᱚ, ᱦᱟᱺᱰᱤ ᱯᱟᱹᱨᱣᱟᱹ ᱠᱚ ᱮᱢᱟ ᱵᱚᱱᱟ, ᱱᱚᱰᱮ ᱵᱚᱭᱞᱚᱨ ᱡᱤᱞ ᱪᱟᱠᱷᱱᱟ ᱠᱚ ᱮᱢᱟ ᱵᱚᱱᱟ, ᱟᱫᱚ ᱵᱚ ᱨᱟᱹᱥᱠᱟᱹᱜ ᱟᱵᱚ ᱟᱨ ᱵᱷᱳᱴ ᱵᱚ ᱮᱢᱟ᱾ ᱛᱚᱵᱮ ᱱᱚᱣᱟ ᱞᱮ ᱵᱤᱪᱟᱹᱨ ᱵᱟᱲᱟ ᱠᱮᱜᱼᱟ, ᱛᱮᱦᱮᱧ ᱥᱟᱱᱟᱢ ᱦᱚᱲ ᱠᱚ ᱩᱭᱦᱟᱹᱨ ᱦᱮᱡ ᱮᱱᱟ, ᱟᱵᱚᱣᱟᱜ ᱦᱚᱠ ᱟᱹᱭᱫᱟᱹᱨᱤ ᱜᱮ ᱵᱟᱹᱱᱩᱜ ᱟᱱᱟ, ᱟᱹᱛᱩ ᱨᱮᱱᱟᱜ ᱢᱟᱱᱭᱚᱛᱟ ᱵᱟᱹᱱᱩᱜ ᱟᱱᱟ, ᱟᱵᱚ ᱢᱟ ᱞᱟᱢᱴᱟ ᱠᱟᱛᱮ ᱢᱮᱱᱟᱜ ᱵᱚᱱᱟ᱾ ᱪᱮᱫᱟᱜ ᱠᱷᱟᱹᱛᱤᱨ ᱥᱚᱨᱠᱟᱨ ᱵᱚ ᱜᱚᱴᱷᱚᱱᱮᱭᱟ? ᱥᱚᱨᱠᱟᱨ ᱵᱟᱵᱚ ᱜᱚᱴᱷᱚᱱᱮᱭᱟ ᱡᱚᱵ ᱯᱚᱨᱡᱚᱱᱛᱚ ᱟᱞᱮᱭᱟᱜ ᱱᱚᱣᱟ ᱨᱮᱵᱷᱤᱱᱤᱭᱩ ᱨᱮᱱᱟᱜ ᱠᱟᱨᱡᱚᱠᱟᱨᱤ ᱵᱟᱭ ᱦᱩᱭᱩᱜᱼᱟ, ᱨᱮᱵᱷᱤᱱᱤᱭᱩ ᱟᱹᱛᱩ ᱵᱟᱭ ᱵᱮᱱᱟᱣᱟ᱾ ᱱᱚᱣᱟ ᱨᱮᱱᱟᱜ ᱯᱚᱫᱚᱠᱷᱮᱯ ᱡᱩᱫᱤ 2025, 2024 ᱯᱩᱨᱵᱚ ᱨᱮ ᱡᱩᱫᱤ ᱠᱳᱱᱳᱥᱤ ᱯᱚᱫᱚᱠᱷᱮᱯ ᱵᱟᱭ ᱤᱫᱤᱭᱟ, ᱮᱱᱠᱷᱟᱱ ᱟᱜᱟᱢ 2024 ᱨᱮ ᱟᱞᱮ ᱫᱚ ᱵᱷᱳᱴ ᱞᱮ ᱵᱚᱨᱡᱚᱱᱟ ᱢᱮᱱᱛᱮ ᱡᱚᱛᱚ ᱦᱚᱲ ᱵᱚᱫᱽᱫᱷᱚ ᱯᱚᱨᱤᱠᱚᱨ ᱠᱟᱱᱟᱞᱮ᱾ ᱟᱨ ᱱᱚᱣᱟ ᱜᱮᱞᱮ ᱡᱳᱨ ᱟᱠᱟᱜᱼᱟ, ᱟᱨ ᱱᱚᱣᱟ ᱛᱟᱭᱱᱚᱢ ᱦᱚᱸ ᱚᱱᱟ ᱥᱟᱶᱛᱮ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱸ ᱱᱚᱣᱟ ᱨᱮ ᱜᱚᱲᱚ ᱟᱞᱮᱭᱟ ᱢᱮᱱᱛᱮ ᱟᱡ ᱮ ᱱᱤᱥᱯᱚᱛᱤ ᱟᱠᱟᱜᱼᱟ᱾ ᱛᱮᱬᱩ ᱛᱤᱱᱟᱹᱜ ᱵᱷᱳᱨᱮ ᱜᱚᱲᱚ ᱟᱞᱮ ᱠᱟᱱᱟ, ᱚᱱᱟ ᱫᱚ ᱱᱟᱦᱟᱜ ᱟᱜᱟᱢ ᱟᱵᱚᱨᱮᱱ ᱡᱟᱹᱛᱤ ᱵᱚᱭᱦᱟ ᱠᱚᱠᱚ ᱩᱭᱦᱟᱹᱨᱟ᱾ ᱚᱱᱟ ᱩᱭᱦᱟᱹᱨ ᱠᱟᱛᱮ ᱛᱮᱦᱮᱧ ᱫᱚ ᱟᱞᱮ ᱫᱚ ᱱᱚᱣᱟ ᱵᱞᱚᱠ ᱨᱮ ᱠᱚᱞᱮᱠᱴᱚᱨ ᱞᱮ ᱮᱢ ᱟᱠᱟᱫᱮᱭᱟ ᱜᱨᱤᱵᱷᱟᱱᱥ ᱡᱮ ᱟᱞᱮᱭᱟᱜ ᱱᱚᱣᱟ ᱡᱩᱫᱤ ᱠᱳᱱᱳᱥᱤ ᱯᱚᱫᱚᱠᱷᱮᱯ ᱵᱟᱭ ᱤᱫᱤᱭᱟ, ᱮᱱᱠᱷᱟᱱ ᱟᱜᱟᱢ ᱱᱤᱨᱵᱟᱪᱚᱱ ᱨᱮ ᱟᱞᱮ ᱥᱚᱢᱯᱩᱨᱱᱚ ᱟᱹᱫᱤᱵᱟᱹᱥᱤ ᱠᱚ ᱵᱷᱳᱴ ᱞᱮ ᱵᱚᱨᱡᱚᱱᱟ ᱢᱮᱱᱛᱮ ᱞᱮ ᱢᱮᱱ ᱟᱠᱟᱜᱼᱟ᱾ ᱜᱚᱢᱠᱮ, ᱟᱹᱵᱤᱱᱟᱜ ᱩᱯᱨᱩᱢ ᱠᱟᱹᱴᱤᱡ ᱫᱤᱥᱚᱢ ᱦᱚᱲ ᱞᱟᱹᱭ ᱥᱟᱰᱮ ᱧᱚᱜ ᱠᱚᱵᱤᱱ, ᱟᱨ ᱚᱠᱟ ᱠᱷᱚᱱᱟᱜ ᱵᱤᱱ ᱦᱮᱡ ᱟᱠᱟᱱᱟ ᱟᱨ ᱪᱮᱫ ᱠᱷᱟᱹᱛᱤᱨ ᱵᱤᱱ ᱦᱮᱡ ᱞᱮᱱᱟ? ᱟᱹᱞᱤᱧ ᱫᱚ ᱦᱩᱭᱩᱜ ᱠᱟᱱᱟ, ᱟᱹᱛᱩ ᱫᱚ ᱦᱩᱭᱩᱜ ᱠᱟᱱᱟ ᱪᱟᱣᱲᱤᱭᱟ ᱡᱷᱚᱨᱚᱱ᱾ ᱟᱫᱚ ᱟᱵᱚ ᱥᱟᱱᱛᱟᱲ ᱛᱮᱫᱚ ᱠᱚ ᱢᱮᱱᱟ ᱪᱟᱹᱲᱫᱷᱩᱣᱟᱹ᱾ ᱦᱳᱭ᱾ ᱟᱨ ᱫᱤᱠᱩ ᱛᱮᱫᱚ ᱪᱟᱣᱲᱤᱭᱟ ᱡᱷᱚᱨᱚᱱ ᱞᱮ ᱚᱞ ᱦᱚᱪᱚᱭᱟ᱾ ᱦᱳᱭ᱾ ᱮᱱᱠᱷᱟᱱ ᱱᱚᱝᱠᱟ ᱦᱩᱭ ᱟᱠᱟᱱᱟ ᱪᱮ, ᱱᱚᱜᱼᱚᱭ ᱡᱟᱦᱟᱸ ᱜᱨᱤᱵᱷᱟᱱᱥ ᱵᱟᱠᱷᱨᱟ ᱱᱚᱰᱮ ᱞᱮ ᱦᱮᱡ ᱞᱮᱱᱟ, ᱱᱚᱰᱮ ᱦᱟᱸᱜ ᱛᱮᱦᱮᱧ ᱦᱩᱭᱩᱜ ᱠᱟᱱᱟ ᱵᱞᱚᱠ ᱨᱮ᱾ ᱠᱚᱠᱲᱟᱦᱟᱴ ᱵᱞᱚᱠ ᱨᱮ᱾ ᱮᱱᱠᱷᱟᱱ ᱱᱚᱝᱠᱟ ᱦᱩᱭ ᱟᱠᱟᱱᱟ ᱪᱮ, ᱱᱚᱰᱮ ᱡᱚᱛᱚ ᱦᱚᱲ ᱠᱚ ᱦᱮᱡ ᱞᱮᱱᱟ, ᱠᱚᱞᱮᱠᱴᱚᱨ ᱠᱚ ᱟᱨ ᱡᱟᱦᱟᱸ ᱛᱤᱱᱟᱹᱜ ᱟᱵᱚᱨᱤᱱ ᱵᱞᱚᱠ ᱨᱤᱱ ᱪᱮᱭᱟᱨᱢᱮᱱ ᱠᱚ ᱟᱨ ᱡᱟᱦᱟᱸ ᱛᱤᱱᱟᱹᱜ ᱥᱚᱨᱯᱚᱧᱪ ᱠᱚ, ᱡᱚᱛᱚ ᱠᱚ ᱥᱟᱢᱤᱞ ᱞᱮᱱᱟ᱾ ᱮᱱᱠᱷᱟᱱ ᱟᱞᱮ ᱞᱮ ᱦᱩᱭᱩᱜ ᱠᱟᱱᱟ ᱡᱟᱦᱟᱸ ᱨᱮᱵᱷᱤᱱᱤᱭᱩ ᱵᱟᱠᱷᱨᱟ, ᱵᱳᱨᱰ ᱚᱯᱷ ᱨᱮᱵᱷᱤᱱᱤᱭᱩ ᱠᱟᱜᱚᱡᱽ ᱠᱚ ᱮᱢᱟᱫ ᱞᱮᱭᱟ, ᱡᱚᱛᱚ ᱦᱚᱲ ᱠᱚ ᱠᱩᱥᱤᱭᱮᱱᱟ᱾ ᱮᱱᱠᱷᱟᱱ ᱟᱹᱫᱤᱵᱟᱹᱥᱤ ᱦᱚᱲ ᱫᱚᱠᱚ ᱢᱮᱱᱟ, "ᱦᱚᱸ, ᱱᱚᱣᱟ ᱠᱟᱜᱚᱡᱽ ᱯᱚᱛᱨᱚ ᱠᱚ ᱮᱢᱟᱫ ᱵᱚᱱᱟ᱾" ᱟᱵᱚᱣᱟᱜ ᱫᱚ ᱦᱩᱭᱮᱱᱟ᱾ ᱮᱱᱠᱷᱟᱱ ᱪᱟᱞᱟᱣ ᱞᱮᱱᱟᱹᱧ ᱠᱚᱞᱮᱠᱴᱚᱨ ᱚᱯᱷᱤᱥ, 2 ᱵᱚᱪᱷᱚᱨ, 3 ᱵᱚᱪᱷᱚᱨ, 4 ᱵᱚᱪᱷᱚᱨ, 5 ᱵᱚᱪᱷᱚᱨ ᱦᱩᱭᱮᱱ ᱜᱮᱭᱟ᱾ ᱟᱹᱫᱤᱵᱟᱹᱥᱤ ᱱᱚᱝᱠᱟ ᱜᱮᱠᱚ ᱨᱮᱸᱜᱮᱡ ᱨᱮᱠᱚ ᱫᱚᱦᱚ ᱟᱠᱟᱫ ᱵᱚᱱᱟ᱾ ᱟᱹᱫᱤᱵᱟᱹᱥᱤ ᱥᱟᱱᱛᱟᱲ ᱦᱚᱲ ᱫᱚ ᱱᱚᱝᱠᱟ ᱜᱮᱠᱚ ᱮᱲᱮ ᱠᱚ ᱫᱚᱦᱚ ᱟᱠᱟᱫ ᱵᱚᱱᱟ᱾ ᱚᱱᱟ ᱠᱷᱟᱹᱛᱤᱨ ᱟᱹᱞᱤᱧ ᱞᱤᱧ ᱢᱮᱱᱟ, ᱥᱟᱱᱛᱟᱲ ᱥᱚᱢᱟᱡᱽ ᱫᱚ ᱱᱚᱝᱠᱟ ᱜᱮᱠᱚ ᱰᱟᱢᱟᱰᱳᱞ ᱟᱠᱟᱫ ᱵᱚᱱᱟ ᱯᱟᱞᱮᱱ᱾ ᱛᱮᱦᱮᱧ ᱞᱮ ᱚᱱᱟ ᱢᱟᱹᱡᱷᱤ ᱯᱟᱨᱜᱟᱱᱟ ᱢᱚᱦᱚᱞ ᱦᱚᱸ ᱚᱱᱟ ᱠᱟᱛᱷᱟ ᱜᱮᱞᱤᱧ ᱢᱮᱛᱟᱫᱮ ᱛᱟᱦᱮᱸᱫ, ᱜᱚᱢᱠᱮ, ᱫᱮᱞᱟ, ᱟᱞᱮ ᱞᱮ ᱫᱩᱠ ᱟᱠᱟᱱᱟ, ᱟᱞᱮ ᱞᱮ ᱚᱥᱩᱵᱤᱫᱷᱟᱜ ᱠᱟᱱᱟ, ᱟᱞᱮ ᱦᱚᱸ ᱟᱹᱛᱩᱜ ᱠᱟᱱᱟ, ᱟᱵᱚᱣᱟᱜ ᱟᱹᱛᱩ ᱫᱤᱥᱚᱢ ᱟᱹᱛᱩᱜ ᱠᱟᱱᱟ, ᱟᱯᱮ ᱦᱚᱸ ᱥᱟᱦᱚᱥ ᱮᱢᱟ ᱞᱮᱯᱮ᱾ ᱚᱱᱟ ᱠᱷᱟᱹᱛᱤᱨ ᱞᱤᱧ ᱢᱮᱛᱟᱫ ᱠᱚᱣᱟ᱾ ᱮᱱᱠᱷᱟᱱ ᱠᱚ ᱢᱮᱱᱟ, ᱦᱳ ᱜᱚᱢᱠᱮ, ᱥᱟᱦᱟᱡᱽᱡᱚ ᱞᱮ ᱮᱢᱚᱜᱼᱟ᱾ ᱚᱱᱟ ᱠᱷᱟᱹᱛᱤᱨ ᱟᱠᱚᱣᱟᱜ ᱥᱟᱦ ᱵᱷᱚᱨᱥᱟ ᱢᱮᱱᱟᱜ ᱜᱮᱭᱟ, ᱛᱮᱦᱮᱧ ᱥᱟᱯᱳᱨᱴ ᱠᱟᱛᱮᱫ ᱛᱮᱦᱮᱧ ᱠᱚ ᱦᱮᱡ ᱟᱠᱟᱱ ᱜᱮᱭᱟ᱾ ᱵᱷᱳᱴ ᱫᱚᱞᱮ ᱵᱚᱨᱡᱚᱱᱮᱜᱼᱟ, ᱡᱚᱛᱚ ᱠᱚᱲᱟ ᱠᱚᱞᱮ ᱢᱮᱱ ᱟᱠᱟᱫ, ᱵᱷᱳᱴ ᱫᱚᱞᱮ ᱵᱚᱨᱡᱚᱱᱮᱫ ᱜᱮᱭᱟ᱾ ᱜᱚᱢᱠᱮ, ᱟᱹᱵᱤᱱᱟᱜ ᱩᱯᱨᱩᱢ ᱠᱟᱹᱴᱤᱡ ᱫᱤᱥᱚᱢ ᱦᱚᱲ ᱞᱟᱹᱭ ᱥᱟᱰᱮ ᱧᱚᱜ ᱟᱠᱚ ᱵᱤᱱ, ᱟᱨ ᱱᱚᱣᱟ ᱵᱞᱚᱠ ᱛᱮ ᱪᱮᱫ ᱠᱷᱟᱹᱛᱤᱨ ᱯᱮ ᱦᱮᱡ ᱞᱮᱱᱟ, ᱟᱨ ᱚᱠᱟ ᱦᱤᱥᱟᱹᱵ ᱛᱮ, ᱚᱠᱟ ᱵᱤᱥᱚᱭ ᱛᱮᱯᱮ ᱦᱮᱡ ᱞᱮᱱᱟ, ᱚᱱᱟ ᱠᱟᱹᱴᱤᱡ ᱞᱟᱹᱭ ᱥᱟᱰᱮ ᱟᱸᱡᱚᱢ ᱧᱚᱜ ᱟᱠᱚ ᱵᱤᱱ, ᱫᱤᱥᱚᱢ ᱦᱚᱲ ᱠᱚ ᱧᱮᱞ ᱢᱟ, ᱟᱵᱚᱣᱟᱜ ᱟᱹᱫᱤᱵᱟᱹᱥᱤ ᱨᱮᱱᱟᱜ ᱫᱩᱠ ᱵᱤᱯᱚᱫ ᱟᱠᱚ ᱠᱚ, ᱢᱟᱱᱮ ᱠᱚ ᱵᱤᱪᱟᱹᱨᱟ᱾ ᱟᱹᱞᱤᱧ ᱠᱤᱥᱩᱱ ᱵᱮᱥᱨᱟ, ᱟᱹᱛᱩ ᱠᱩᱡᱽᱨᱤ ᱱᱟᱹᱲᱤ ᱠᱷᱚᱱ ᱞᱤᱧ ᱦᱮᱡ ᱟᱠᱟᱱᱟ᱾ ᱛᱚ, ᱟᱞᱮᱭᱟᱜ ᱫᱚ ᱱᱚᱣᱟ ᱛᱟᱦᱮᱸ ᱞᱮᱱᱟ, 22 ᱯᱷᱮᱵᱽᱨᱩᱣᱟᱨᱤ 2022 ᱨᱮ ᱰᱤᱠᱞᱟᱨᱮᱥᱚᱱ ᱞᱟᱜᱼᱟᱭ ᱡᱮ ᱱᱩᱠᱩ ᱱᱩᱠᱩ ᱟᱹᱛᱩ ᱠᱚᱫᱚ ᱨᱮᱵᱷᱤᱱᱤᱭᱩ ᱵᱟᱠᱷᱨᱟ ᱠᱟᱨᱡᱚᱠᱟᱨᱤ ᱠᱚᱯᱮ ᱢᱮᱱᱛᱮ᱾ ᱠᱤᱱᱛᱩ ᱚᱱᱟ ᱨᱮᱱᱟᱜ 2 ᱵᱚᱨᱥᱚ ᱯᱚᱨᱮ ᱦᱩᱭᱮᱱ ᱜᱮᱭᱟ, 2 ᱵᱚᱨᱥᱚ ᱠᱷᱚᱱᱟᱜ ᱰᱷᱮᱨᱚᱜ ᱠᱟᱱ ᱨᱮᱦᱚᱸ ᱥᱚᱨᱠᱟᱨᱟᱜ ᱱᱤᱛᱚᱜ ᱫᱷᱟᱹᱵᱤᱡ ᱛᱮ ᱟᱡᱟᱜ ᱪᱮᱫ ᱱᱚᱡᱚᱨ ᱦᱚᱸ ᱟᱵᱚ ᱪᱮᱛᱟᱱ ᱨᱮ ᱵᱟᱹᱱᱩᱜᱼᱟ, ᱪᱮ ᱚᱱᱟ ᱞᱟᱹᱜᱤᱫ ᱪᱮᱫ ᱯᱚᱫᱚᱠᱷᱮᱯ ᱦᱚᱸ ᱵᱟᱭ ᱤᱫᱤ ᱟᱠᱟᱫᱼᱟ᱾ ᱚᱱᱟ ᱞᱟᱹᱜᱤᱫ ᱛᱮ ᱛᱮᱦᱮᱧ ᱟᱞᱮ ᱵᱞᱚᱠ ᱞᱮ ᱦᱮᱡ ᱞᱮᱱᱟ ᱟᱨ ᱵᱞᱚᱠ ᱨᱮ ᱮᱯᱞᱤᱠᱮᱥᱚᱱ ᱞᱮ ᱮᱢ ᱠᱮᱜᱼᱟ᱾ ᱱᱚᱣᱟ ᱞᱟᱹᱜᱤᱫ ᱛᱮ ᱡᱩᱫᱤ ᱤᱞᱮᱠᱥᱚᱱ ᱢᱟᱲᱟᱝ ᱨᱮ ᱡᱩᱫᱤ ᱟᱡ ᱠᱤᱪᱷᱩ ᱯᱚᱫᱚᱠᱷᱮᱯᱮ ᱤᱫᱤᱭᱟ, ᱮᱱᱠᱷᱟᱱ ᱫᱚ ᱵᱷᱳᱴ ᱞᱮ ᱮᱢᱟ, ᱟᱨ ᱵᱟᱠᱷᱟᱱ ᱵᱷᱳᱴ ᱞᱮ ᱵᱚᱨᱡᱚᱱᱟ ᱢᱮᱱᱛᱮ ᱟᱞᱮᱭᱟᱜ ᱱᱤᱥᱯᱚᱛᱤ᱾